हेलो एवरीवन, और सबसे पहले आप सभी लोगों को वेलकम है आज के इस लाइव सेशन में। और कैसे हैं आप लोग? फटाफट से लाइव आ जाइए। बात करना है कुछ इम्पोर्टेंट आप सभी से, तो जल्दी से जल्दी लाइव आइए और बातें करते हैं कुछ इम्पोर्टेंट। तो जल्दी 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 आ जाओ आप सभी। आप सभी का वेट हो रहा है यहाँ पे, जल्दी जल्दी से आइए। लाइव में आप सभी का वेट कर रहे हैं, जल्दी जल्दी से आइए। एक बंदा आ गया है, एक बंदा आ गया है, काम हो रहा है काम। जल्दी जल्दी लाइव आ जाओ, आप सभी से कुछ इम्पोर्टेंट बात करना है। और जो भी कितने लोग हैं, कितने लोग, दो लोग आ गए हैं, जल्दी जल्दी से अपना अपना जगह और प्लेस बताओ, कहाँ कहाँ से लाइव हो, कहाँ से लाइव देख रहे हो भाई, कहाँ कहाँ से लाइव देख रहे हो, जल्दी से बताओ। कहाँ कहाँ से लाइव देख रहे हो, जल्दी से बताओ। कुछ नए लोग हैं या अपना सब्सक्राइबर है, पता नहीं चल रहा है, लेकिन अभी पता चलेगा जब। सबसे पहले कोई कमेंट ऑफ तो नहीं रखा हूँ मैं, पता चलेगा कमेंट ऑफ है, कमेंट ऑफ नहीं है, कमेंट तो चल रहा है। जोनासन, हेलो दादा, हेलो हेलो, कैसे हैं जोनासन जी? धूप में क्या कर रहे हैं? अच्छा, कहाँ है अभी फ़िलहाल जोनासन जी? कहाँ है? दुमका में? कहाँ घूम रहे हैं आप? घर में है कि दुमका में है कि कहाँ है? अच्छा, और फटाफट लोग कमेंट करो, जल्दी जल्दी से कमेंट करो। ना जी विक्की, घर में है। हाय हेलो, कैसे हैं आप लोग? जल्दी जल्दी से लाइव में आके बताइए कि कहाँ से हैं आप लोग। ᱡᱚᱱᱟᱥᱟᱱ ᱥᱚᱨᱮᱱ, ᱟᱣᱟᱡᱽ ᱱᱟᱹᱭ ᱵᱟᱝ ᱦᱤᱡᱩᱜ ᱠᱟᱱᱟ ᱫᱟᱫᱟ᱾ ᱟᱣᱟᱡᱽ ᱵᱟᱝ ᱦᱤᱡᱩᱜ ᱠᱟᱱ ᱛᱟᱦᱮᱱᱟ, ᱪᱮᱫᱟᱜ ᱥᱮ ᱢᱤᱭᱩᱴ ᱠᱟᱜ ᱛᱟᱦᱮᱱᱟᱹᱧ᱾ ᱠᱩᱪ ᱦᱚᱲ ᱠᱚ ᱦᱮᱡ ᱠᱟᱱ ᱛᱟᱦᱮᱱᱟ, ᱩᱱᱠᱩ ᱥᱟᱶᱛᱮ ᱠᱟᱛᱷᱟ ᱦᱩᱭᱩᱜ ᱠᱟᱱ ᱛᱟᱦᱮᱱᱟ, ᱛᱚ ᱚᱱᱟ ᱣᱟᱡᱟ ᱛᱮ ᱢᱤᱭᱩᱴ ᱠᱟᱜ ᱛᱟᱦᱮᱱᱟᱹᱧ, ᱟᱣᱟᱡᱽ ᱚᱱᱟ ᱛᱮᱜᱮ ᱵᱟᱝ ᱪᱟᱞᱟᱜ ᱠᱟᱱ ᱛᱟᱦᱮᱱᱟ᱾ ᱟᱫᱚ ᱱᱤᱛᱚᱜ ᱫᱚ ᱯᱨᱚᱯᱟᱨ ᱟᱣᱟᱡᱽ ᱪᱟᱞᱟᱜ ᱠᱟᱱ ᱜᱮᱭᱟ ᱛᱚ? ᱡᱚᱱᱟᱥᱟᱱ ᱥᱚᱨᱮᱱ ᱡᱤ, ᱡᱚᱞᱫᱤ ᱞᱟᱹᱭ ᱛᱟᱵᱚᱱ ᱢᱮ, कौन है? कौन है? कहाँ कौन है? हंसदा जी, आप बताइए, कौन है, कहाँ पे, कौन, किसके बारे में पूछ रहे हैं, कौन है? मैं हूँ, मैं। पहचान रहे मुझे ना? पहचान रहे हैं नहीं? अच्छा, अच्छा, पहचान रहे होंगे जरूर। चलिए जोनासन जी, बताइए, दुमका में अभी क्या चल रहा है? ᱦᱤᱡᱩᱜ ᱠᱟᱱ ᱜᱮᱭᱟ᱾ ᱟᱪᱪᱷᱟ, ᱴᱷᱤᱠ ᱜᱮᱭᱟ, ᱦᱤᱡᱩᱜ ᱠᱟᱱ ᱜᱮᱭᱟ, ᱵᱤᱞᱠᱩᱞ ᱪᱟᱞᱟᱜ ᱜᱮᱭᱟ ᱱᱤᱛᱚᱜ ᱫᱚ ᱟᱣᱟᱡᱽ᱾ ᱟᱫᱚ ᱱᱚᱰᱮ ᱦᱚᱲ ᱦᱤᱡᱩᱜ ᱛᱮᱜᱮ ᱠᱚ ᱛᱟᱦᱮᱱ ᱠᱟᱱᱟ ᱥᱮ ᱢᱤᱫ ᱵᱟᱨ, ᱟᱫᱚ ᱩᱱ ᱨᱮᱜᱮ ᱢᱤᱭᱩᱴ ᱵᱟᱲᱟ ᱟᱠᱟᱫ ᱛᱟᱦᱮᱱᱟ, ᱚᱱᱟ ᱛᱮᱜᱮ ᱥᱟᱭᱟᱫ ᱛᱷᱚᱲᱟ ᱜᱟᱱ ᱵᱚᱞᱮ ᱟᱣᱟᱡᱽ ᱨᱮᱱᱟᱜ ᱯᱨᱚᱵᱞᱮᱢ ᱛᱟᱦᱮᱸ, ᱥᱚᱨᱤ ᱚᱱᱟ ᱞᱟᱹᱜᱤᱫ ᱛᱮ᱾ ᱞᱮᱠᱤᱱ ᱱᱤᱛᱤᱧ ᱠᱳᱥᱤᱥ ᱛᱟᱵᱚᱱᱟ ᱠᱤ ᱟᱯᱮ ᱴᱷᱮᱱ ᱯᱨᱚᱯᱟᱨ ᱡᱩᱲᱟᱹᱣ ᱤᱧ ᱛᱟᱦᱮᱸ ᱫᱟᱲᱮᱭᱟᱜ ᱢᱟ᱾ ᱟᱨ ᱦᱟᱱᱛᱮ ᱱᱟᱛᱮ ᱠᱷᱚᱱ ᱵᱚᱞᱮ ᱟᱣᱟᱡᱽ ᱦᱤᱡᱩᱜ ᱠᱟᱱᱟ ᱥᱮ, ᱛᱚ ᱦᱟᱱᱛᱮ ᱱᱟᱛᱮ ᱠᱷᱚᱱ ᱟᱣᱟᱡᱽ ᱦᱤᱡᱩᱜ ᱠᱷᱟᱡ ᱫᱚ ᱵᱚᱞᱮ ᱵᱟᱝ ᱢᱚᱡᱽ ᱵᱩᱡᱷᱟᱹᱜᱼᱟ᱾ ᱚᱱᱟᱛᱮ ᱟᱯᱮ ᱦᱚᱸ ᱛᱷᱚᱲᱟ ᱤᱨᱤᱴᱮᱴ ᱯᱮ ᱵᱩᱡᱷᱟᱹᱣ ᱠᱮᱭᱟ, ᱛᱚ ᱚᱱᱟᱛᱮ ᱤᱭᱟᱹ ᱟᱠᱟᱫ ᱛᱟᱦᱮᱱᱟᱹᱧ᱾ ᱪᱚᱞᱚ, ᱟᱨ ᱞᱟᱹᱭ ᱛᱟᱵᱚᱱ ᱯᱮ, ᱟᱨ ᱵᱟᱹᱠᱤ ᱥᱚᱵ ᱪᱮᱫ ᱞᱮᱠᱟ ᱢᱮᱱᱟᱜ ᱯᱮᱭᱟ? ᱦᱟᱸᱥᱫᱟ ᱵᱞᱚᱜᱥ, ᱪᱮᱫ ᱞᱮᱠᱟ ᱟᱢᱟᱜ ᱪᱮᱱᱮᱞ ᱨᱮᱱᱟᱜ ᱥᱛᱷᱤᱛᱤ ᱪᱮᱫ ᱞᱮᱠᱟ ᱢᱮᱱᱟᱜᱼᱟ? ᱯᱷᱤᱞᱦᱟᱞ ᱪᱮᱫ ᱞᱮᱠᱟ ᱦᱩᱭᱩᱜ ᱠᱟᱱᱟ? ᱴᱷᱤᱠ ᱛᱚ ᱪᱟᱞᱟᱜ ᱠᱟᱱᱟ? RPM ᱣᱟᱜᱮᱨᱟ ᱴᱷᱤᱠ ᱴᱷᱟᱠ ᱦᱩᱭᱩᱜ ᱠᱟᱱᱟ ᱥᱮ ᱵᱟᱝ? ᱥᱟᱱᱟᱢ ᱠᱷᱚᱱ ᱞᱟᱦᱟᱨᱮ ᱱᱚᱣᱟ ᱞᱟᱭᱤᱵᱷ ᱵᱷᱤᱰᱤᱭᱳ ᱪᱟᱞᱟᱜ ᱠᱟᱱᱟ, ᱟᱵᱚ ᱞᱟᱭᱤᱠ ᱛᱟᱵᱚᱱ ᱯᱮ, ᱩᱥᱠᱮ ᱵᱟᱫ ᱞᱟᱦᱟ ᱥᱮᱫ ᱵᱚᱱ ᱵᱟᱲᱦᱟᱜᱼᱟ᱾ ᱪᱮᱫᱟᱜ ᱥᱮ ᱟᱭᱢᱟ ᱜᱟᱱ ᱠᱟᱛᱷᱟ ᱛᱟᱦᱮᱱᱟ ᱟᱯᱮ ᱥᱟᱶᱛᱮ, ᱟᱭᱢᱟ ᱜᱟᱱ ᱢᱚᱡᱽ ᱢᱚᱡᱽ ᱠᱟᱛᱷᱟ ᱨᱮᱱᱟᱜ ᱱᱚᱰᱮ ᱵᱚᱱ ᱠᱟᱛᱷᱟᱭᱟ᱾ ᱟᱨ ᱦᱟᱸᱰᱮ ᱱᱟᱰᱮ ᱨᱮᱱ ᱦᱚᱲ ᱵᱚᱱ ᱧᱟᱯᱟᱢ ᱠᱟᱱᱟ, ᱱᱚᱣᱟ ᱚᱱᱞᱟᱭᱤᱱ ᱯᱞᱟᱴᱯᱷᱚᱨᱢ ᱮ ᱮᱢ ᱠᱟᱜ ᱵᱚᱱᱟ ᱤᱭᱩᱴᱤᱭᱩᱵᱽ, ᱡᱟᱦᱟᱸ ᱨᱮ ᱟᱵᱚ ᱟᱯᱱᱟᱨᱟᱜ ᱚᱯᱤᱱᱤᱭᱚᱱ ᱵᱚᱱ ᱥᱮᱭᱟᱨ ᱫᱟᱲᱮᱭᱟᱜᱼᱟ, ᱡᱟᱱᱠᱟᱨᱤ ᱵᱚᱱ ᱥᱮᱭᱟᱨ ᱫᱟᱲᱮᱭᱟᱜᱼᱟ, ᱟᱭᱢᱟ ᱠᱤᱪᱷᱩ ᱪᱤᱡᱽ ᱱᱚᱰᱮ ᱵᱚᱱ ᱥᱮᱭᱟᱨ ᱫᱟᱲᱮᱭᱟᱜᱼᱟ᱾ ᱵᱟᱥ ᱱᱚᱣᱟ ᱜᱮ ᱢᱤᱫᱴᱮᱡ ᱳᱯᱮᱱ ᱯᱞᱟᱴᱯᱷᱚᱨᱢ ᱨᱮᱱᱟᱜ ᱫᱚ ᱢᱤᱫᱴᱮᱡ ᱠᱷᱟᱥᱤᱭᱟᱛ ᱢᱮᱱᱟᱜᱼᱟ, ᱤᱭᱩᱴᱤᱭᱩᱵᱽ ᱞᱮᱠᱟᱱᱟᱜ ᱯᱞᱟᱴᱯᱷᱚᱨᱢ ᱞᱮᱠᱟᱱᱟᱜ ᱫᱚ᱾ ᱛᱚ ᱟᱯᱮ ᱟᱹᱰᱤ ᱡᱟᱹᱥᱛᱤ, ᱟᱹᱰᱤ ᱡᱟᱹᱥᱛᱤ ᱥᱤᱛᱩᱝ ᱠᱟᱱᱟ, ᱚᱱᱟᱛᱮ ᱥᱟᱭᱟᱫ ᱱᱤᱛᱚᱜ ᱥᱟᱱᱟᱢ ᱦᱚᱲ ᱚᱲᱟᱜ ᱨᱮᱜᱮ ᱢᱮᱱᱟᱜ ᱯᱮᱭᱟ᱾ ᱟᱨ ᱚᱱᱟ ᱛᱮᱜᱮᱧ ᱢᱮᱱ ᱠᱮᱫᱟ ᱛᱷᱚᱲᱟ ᱞᱟᱭᱤᱵᱷ ᱤᱧ ᱦᱤᱡᱩᱜ ᱠᱟᱱᱟ, ᱛᱷᱚᱲᱟ ᱞᱟᱭᱤᱵᱷ ᱦᱮᱡ ᱠᱟᱛᱮ ᱟᱯᱮ ᱥᱟᱶᱛᱮ ᱠᱟᱛᱷᱟ ᱦᱩᱭᱩᱜ ᱠᱷᱟᱱ ᱢᱟ᱾ ᱯᱷᱤᱞᱦᱟᱞ ᱚᱯᱷᱤᱥ ᱠᱚ ᱪᱷᱩᱴᱤ ᱜᱮ ᱪᱟᱞᱟᱜ ᱠᱟᱱᱟ, ᱛᱚ ᱚᱱᱟ ᱪᱷᱩᱴᱤ ᱴᱟᱭᱤᱢ ᱨᱮᱜᱮ ᱟᱯᱮ ᱥᱟᱶᱛᱮ ᱠᱟᱛᱷᱟ ᱦᱩᱭᱩᱜ ᱠᱟᱱᱟ᱾ ᱟᱨ ᱟᱯᱮ ᱥᱟᱶᱛᱮ ᱠᱟᱛᱷᱟ ᱨᱮ ᱵᱚᱞᱮ ᱟᱹᱰᱤ ᱢᱚᱡᱽ ᱵᱩᱡᱷᱟᱹᱜᱼᱟ ᱥᱮ, ᱛᱷᱚᱲᱟ ᱚᱱᱟ ᱨᱤᱧ ᱢᱮᱱᱟ ᱠᱤ ᱛᱷᱚᱲᱟ ᱵᱚᱦᱩᱛ ᱠᱟᱛᱷᱟ ᱞᱮᱠᱷᱟᱱ ᱜᱮ ᱢᱚᱡᱽ ᱛᱷᱚᱲᱟ ᱡᱤᱣᱤ ᱦᱟᱞᱠᱟ ᱵᱩᱡᱷᱟᱹᱜ ᱛᱟᱦᱮᱱᱟ᱾ ᱛᱚ ᱚᱱᱟ ᱠᱷᱟᱹᱛᱤᱨ ᱜᱮ ᱵᱟᱥ ᱞᱟᱭᱤᱵᱷ ᱤᱧ ᱦᱮᱡ ᱠᱟᱱ ᱛᱟᱵᱚᱱᱟ᱾ ᱟᱨ ᱟᱯᱱᱟ ᱟᱯᱱᱟᱨᱟᱜ ᱡᱟᱦᱟᱸ ᱡᱟᱭᱜᱟ ᱠᱚᱨᱮ ᱢᱮᱱᱟᱜ ᱵᱚᱱᱟ, ᱪᱮᱫ ᱞᱮᱠᱟ ᱚᱱᱛᱮᱱᱟᱜ ᱠᱩᱪ ᱠᱷᱟᱥ ᱪᱤᱡᱽ ᱞᱟᱹᱭ ᱛᱟᱵᱚᱱ ᱯᱮ, ᱢᱮᱞᱟ ᱴᱷᱮᱞᱟ, ᱟᱨ ᱡᱚᱢ ᱧᱩ, ᱦᱚᱨᱚᱜ ᱵᱟᱸᱫᱮ, ᱚᱱᱛᱮᱱᱟᱜ ᱢᱳᱥᱚᱢ, ᱦᱮᱸ ᱥᱮ? ᱟᱞᱮ ᱥᱮᱫ ᱦᱤᱡᱩᱜ ᱢᱮ, ᱵᱤᱞᱠᱩᱞ ᱤᱧ ᱪᱟᱞᱟᱜᱼᱟ, ᱵᱤᱞᱠᱩᱞ ᱡᱳᱱᱟᱥᱟᱱ ᱥᱚᱨᱮᱱ ᱡᱤ, ᱵᱤᱞᱠᱩᱞ ᱤᱧ ᱪᱟᱞᱟᱜᱼᱟ ᱟᱯᱮ ᱥᱮᱫ᱾ ᱫᱩᱢᱠᱟ ᱡᱮᱞᱟ ᱢᱟᱛᱚ ᱮᱥᱮ ᱵᱷᱤ ᱤᱧᱟᱹᱜ ᱯᱷᱮᱵᱟᱨᱮᱴ ᱡᱮᱞᱟ ᱠᱟᱱᱟ, ᱟᱨ ᱪᱟᱞᱟᱜ ᱠᱷᱟᱱᱤᱧ ᱟᱢ ᱥᱟᱶᱛᱮ ᱡᱚᱨᱩᱨᱤᱧ ᱧᱟᱯᱟᱢᱟ, ᱥᱯᱮᱥᱟᱞᱤ ᱪᱟᱞᱟᱜ ᱠᱷᱟᱱ ᱟᱢ ᱥᱟᱶ ᱧᱟᱯᱟᱢ ᱞᱟᱹᱜᱤᱫ ᱜᱤᱧ ᱠᱟᱱᱟ, ᱥᱟᱵᱥᱠᱨᱟᱭᱵᱟᱨ ᱴᱷᱮᱱ ᱧᱟᱯᱟᱢ ᱞᱟᱹᱜᱤᱫ ᱜᱤᱧ ᱪᱟᱞᱟᱜᱼᱟ᱾ ᱥᱮᱞᱯᱷᱤ ᱵᱨᱤᱡᱽ ᱵᱚᱱ ᱫᱟᱬᱟᱱᱟ, ᱢᱟᱥᱟᱱᱡᱳᱲ ᱵᱚᱱ ᱫᱟᱬᱟᱱᱟ, ᱦᱮᱸ, ᱮᱢ ᱵᱟᱡᱟᱨ ᱵᱚᱱ ᱫᱟᱬᱟᱱᱟ, ᱱᱚᱣᱟ ᱠᱚ ᱪᱤᱡᱽ ᱵᱚᱱ ᱫᱟᱬᱟᱱᱟ᱾ ᱢᱤᱫᱴᱮᱡ ᱜᱟᱱᱟ ᱨᱤᱧ ᱟᱸᱡᱚᱢ ᱠᱟᱫ ᱛᱟᱦᱮᱱᱟ, ᱮᱢ ᱵᱟᱡᱟᱨ ᱥᱟᱭᱟᱫ ᱠᱟᱯᱷᱤ ᱯᱷᱮᱢᱟᱥ ᱢᱮᱱᱟᱜᱼᱟ ᱫᱩᱢᱠᱟ ᱨᱮᱱᱟᱜ᱾ ᱛᱚ ᱜᱟᱱᱫᱷᱤ ᱢᱚᱭᱫᱟᱱ, ᱮᱢ ᱵᱟᱡᱟᱨ, ᱯᱷᱤᱨ ᱢᱟᱥᱟᱱᱡᱳᱲ ᱰᱮᱢ, ᱟᱭᱢᱟ ᱜᱟᱱ ᱥᱟᱱᱛᱷᱟᱞᱤ ᱨᱮᱱᱟᱜ ᱵᱷᱤᱰᱤᱭᱳ ᱵᱮᱱᱟᱣ ᱪᱩᱠᱟᱹᱣ ᱠᱟᱱᱟ ᱱᱚᱣᱟ ᱠᱚ ᱡᱟᱭᱜᱟ ᱨᱮ᱾ ᱛᱚ ᱱᱚᱣᱟ ᱠᱚ ᱡᱟᱭᱜᱟ ᱨᱮ ᱡᱚᱨᱩᱨᱤᱧ ᱪᱟᱞᱟᱜ ᱛᱟᱵᱚᱱᱟ ᱟᱨ ᱟᱯᱮ ᱥᱟᱶᱛᱮ, ᱡᱚᱛᱚ ᱦᱚᱲ ᱥᱟᱶᱛᱮ ᱧᱟᱯᱟᱢ ᱦᱩᱭᱩᱜᱼᱟ᱾ ᱯᱷᱤᱞᱦᱟᱞ ᱦᱟᱸᱥᱫᱟ ᱵᱞᱚᱜᱥ, ᱟᱢ ᱞᱟᱹᱭ ᱢᱮ ᱠᱤ ᱟᱢ ᱥᱮᱫ ᱪᱮᱫ ᱞᱮᱠᱟ ᱱᱤᱛᱚᱜ ᱯᱷᱤᱞᱦᱟᱞ ᱢᱳᱥᱚᱢ ᱢᱮᱱᱟᱜᱼᱟ? ᱪᱮᱫᱟᱜ ᱥᱮ I think ᱤᱧ ᱵᱟᱲᱟᱭᱟ ᱠᱤ ᱟᱢ ᱚᱱᱟ ᱮᱨᱤᱭᱟ ᱫᱚ ᱱᱤᱛ ᱯᱷᱚᱨ ᱫᱚ ᱠᱟᱯᱷᱤ ᱟᱞᱟᱜᱽ ᱜᱮ ᱛᱟᱦᱮᱱᱟ, ᱵᱟᱨᱱᱤᱝ ᱵᱟᱨᱱᱤᱝ, ᱵᱚᱦᱚᱛ ᱡᱟᱫᱟ ᱢᱚᱛᱞᱚᱵ ᱜᱟᱨᱢᱤ ᱛᱟᱦᱮᱱᱟ᱾ ᱪᱮᱫᱟᱜ ᱥᱮ ᱟᱞᱮ ᱥᱮᱫ ᱨᱮᱱ ᱟᱭᱢᱟ ᱜᱟᱱ ᱱᱚᱝᱠᱟ ᱢᱮᱱᱟᱜ ᱠᱚᱣᱟ ᱱᱮᱛᱟᱨ ᱡᱮ ᱚᱱᱟ ᱠᱟᱹᱢᱤ ᱠᱚ ᱪᱟᱞᱟᱜ ᱠᱟᱱᱟ ᱚᱱᱟ ᱟᱲᱮ ᱨᱮᱜᱮ, ᱚᱱᱟ ᱥᱟᱭᱤᱰ ᱨᱮᱜᱮ, ᱛᱚ ᱩᱱᱠᱩ ᱠᱚ ᱞᱟᱹᱭ ᱛᱟᱦᱮᱱᱟ ᱵᱚᱦᱚᱛ ᱡᱟᱫᱟ ᱜᱟᱨᱢᱤ ᱢᱮᱱᱟᱜᱼᱟ, ᱵᱚᱦᱚᱛ ᱫᱤᱠᱠᱟᱛ ᱦᱩᱭᱩᱜᱼᱟ, ᱚᱱᱠᱟ ᱠᱚ ᱞᱟᱹᱭ ᱵᱟᱲᱟᱭ ᱛᱟᱦᱮᱱᱟ᱾ ᱛᱚ ᱠᱷᱮᱨ, ᱟᱪᱪᱷᱟ ᱜᱮᱭᱟ, ᱵᱚᱞᱮ ᱦᱟᱨ ᱮᱠ ᱡᱟᱭᱜᱟ ᱨᱮᱱᱟᱜ ᱟᱞᱟᱜᱽ ᱟᱞᱟᱜᱽ ᱠᱷᱟᱥᱤᱭᱟᱛ ᱢᱮᱱᱟᱜᱼᱟ᱾ ᱟᱫᱚ ᱢᱤᱫ ᱵᱟᱨ ᱦᱚᱲ ᱠᱚ ᱠᱩᱞᱤ ᱞᱤᱧ ᱛᱟᱦᱮᱱᱟ ᱠᱤ ᱫᱟᱫᱟ, ᱱᱚᱣᱟ ᱰᱟᱴᱟ ᱫᱚ ᱪᱤᱠᱟᱹᱣ ᱟᱠᱟᱱ ᱛᱟᱢᱟ? ᱛᱚ ᱱᱚᱣᱟ ᱰᱟᱴᱟ ᱧᱮᱞᱚᱜ ᱠᱟᱱᱟ ᱥᱮ ᱱᱟ, ᱱᱚᱣᱟ ᱫᱚ ᱨᱟᱹᱯᱩᱫ ᱞᱮᱱᱟ, ᱮᱠᱥᱤᱰᱮᱱᱴ ᱦᱩᱭ ᱞᱮᱱᱟ ᱤᱧᱟᱹᱜ ᱢᱤᱫᱴᱮᱡ ᱟᱜᱚᱥᱴ ᱢᱟᱹᱦᱱᱟᱹ ᱨᱮ᱾ ᱟᱜᱚᱥᱴ ᱢᱟᱹᱦᱱᱟᱹ ᱨᱮ ᱤᱧᱟᱹᱜ ᱮᱠᱥᱤᱰᱮᱱᱴ ᱦᱩᱭ ᱞᱮᱱᱟ᱾ ᱟᱪᱟᱱᱚᱠ ᱢᱤᱫᱴᱮᱡ ᱜᱟᱹᱰᱤ ᱵᱟᱞᱟ ᱦᱮᱡ ᱮᱱᱟ, ᱤᱧ ᱦᱚᱸ ᱥᱯᱤᱰ ᱨᱤᱧ ᱛᱟᱦᱮᱸ ᱞᱮᱱᱟ, ᱟᱨ ᱢᱚᱛᱞᱚᱵ ᱢᱮᱱ ᱫᱟᱲᱮᱭᱟᱜᱼᱟ ᱵᱚᱱ ᱜᱟᱹᱞᱛᱤ ᱫᱚ ᱤᱧᱟᱹᱜ ᱵᱟᱝ ᱛᱟᱦᱮᱸ ᱞᱮᱱᱟ, ᱞᱮᱠᱤᱱ ᱯᱷᱤᱨ ᱵᱷᱤ ᱦᱩᱭᱱᱟ ᱛᱚ ᱦᱩᱭᱩᱜᱼᱟ, ᱛᱚ ᱚᱠᱚᱭ ᱦᱚᱸ ᱵᱟᱵᱚᱱ ᱴᱟᱞᱟᱣ ᱫᱟᱲᱮᱭᱟᱜᱼᱟ ᱥᱮ᱾ ᱛᱚ ᱩᱱ ᱠᱷᱚᱱ ᱜᱮ ᱱᱚᱣᱟ ᱫᱚ ᱵᱚᱞᱮ ᱱᱚᱣᱟ ᱠᱷᱮᱨᱪᱚᱭᱮᱱᱟ ᱱᱚᱣᱟ ᱫᱚ, ᱦᱮᱸ, ᱱᱚᱣᱟ ᱫᱚ ᱠᱷᱮᱨᱪᱚᱭᱮᱱᱟ᱾ ᱦᱟᱞᱟᱸᱠᱤ ᱵᱚᱦᱩᱛ ᱯᱨᱚᱵᱞᱮᱢ ᱞᱤᱫᱤᱧᱟ, ᱵᱚᱦᱩᱛ ᱡᱟᱫᱟ ᱯᱨᱚᱵᱞᱮᱢ ᱦᱩᱭᱱᱟ ᱱᱚᱣᱟ ᱪᱚᱠᱠᱚᱨ ᱨᱮ, ᱟᱨ ᱟᱭᱢᱟ ᱜᱟᱱ ᱯᱚᱭᱥᱟ ᱠᱚᱦᱚᱸ ᱠᱷᱚᱨᱪᱟᱭᱮᱱᱟ᱾ ᱵᱟᱥ ᱟᱹᱰᱤ ᱟᱹᱰᱤ ᱥᱟᱨᱦᱟᱣ ᱛᱟᱦᱮᱱᱟ ᱠᱤ ᱤᱭᱩᱴᱤᱭᱩᱵ ᱨᱮ ᱤᱱᱟᱹᱜ ᱡᱟᱫᱟ ᱯᱷᱮᱢᱤᱞᱤ ᱠᱚ ᱛᱟᱦᱮᱸ ᱞᱮᱱᱟ, ᱢᱤᱫᱴᱮᱡ ᱵᱷᱤᱰᱤᱭᱳ ᱰᱟᱞᱟᱣ ᱞᱮᱫᱟ ᱢᱤᱫᱴᱮᱡ ᱤᱭᱩᱴᱤᱭᱩᱵᱟᱨ ᱜᱮ, ᱚᱱᱟ ᱠᱷᱚᱱ ᱠᱟᱯᱷᱤ ᱡᱟᱹᱥᱛᱤ ᱥᱟᱯᱳᱨᱴ, ᱠᱟᱯᱷᱤ ᱡᱟᱹᱥᱛᱤ ᱰᱳᱱᱮᱥᱚᱱ ᱦᱮᱡ ᱞᱮᱱ ᱜᱮᱭᱟ, ᱡᱟᱦᱟᱸᱛᱮ ᱤᱧ ᱴᱨᱤᱴᱢᱮᱱᱴ ᱮᱱᱟ ᱟᱪᱪᱷᱟ ᱛᱮ, ᱟᱨ ᱟᱪᱪᱷᱟ ᱱᱤᱛᱚᱜ ᱟᱯᱮ ᱥᱟᱢᱟᱝ ᱨᱮ ᱢᱤᱱᱟᱹᱧᱟ᱾ ᱵᱟᱥ ᱱᱚᱣᱟ ᱜᱮ ᱢᱮᱱᱟᱜᱼᱟ ᱤᱭᱩᱴᱤᱭᱩᱵ ᱨᱮᱱᱟᱜ ᱯᱟᱣᱟᱨ ᱟᱨ ᱥᱳᱥᱟᱞ ᱢᱤᱰᱤᱭᱟ ᱨᱮᱱᱟᱜ ᱯᱟᱣᱟᱨ᱾ ᱟᱭᱢᱟ ᱜᱟᱱ ᱦᱚᱲ ᱫᱚ ᱥᱟᱭᱟᱫ ᱵᱟᱯᱮ ᱵᱟᱲᱟᱭ ᱞᱮᱫᱟ, ᱟᱭᱢᱟ ᱜᱟᱱ ᱦᱚᱲ ᱫᱚ ᱠᱚ ᱵᱟᱲᱟᱭ ᱞᱮᱫᱟ᱾ ᱢᱚᱡᱽ ᱢᱚᱡᱽ ᱵᱚᱞᱮ ᱟᱯᱱᱟᱨ ᱥᱚᱢᱚᱡᱽ ᱠᱟᱛᱮ, ᱟᱯᱱᱟᱨ ᱵᱩᱡᱷᱟᱹᱣ ᱠᱟᱛᱮ ᱰᱳᱱᱮᱥᱚᱱ ᱠᱚ ᱮᱢᱟᱣᱫᱤᱧ ᱛᱟᱦᱮᱱᱟ᱾ ᱟᱨ ᱠᱷᱩᱫ ᱤᱧᱟᱹᱜ ᱜᱩᱜᱚᱞ ᱯᱮ ᱨᱮ ᱦᱮᱡ ᱞᱮᱱᱟ, ᱤᱧᱟᱹᱜ ᱮᱠᱟᱣᱩᱱᱴ ᱨᱮ ᱦᱮᱡ ᱞᱮᱱᱟ ᱡᱚᱛᱚ ᱦᱚᱲ᱾ ᱛᱚ ᱟᱹᱰᱤ ᱵᱮᱥ ᱵᱩᱡᱷᱟᱹᱜ ᱠᱟᱱ ᱛᱟᱦᱮᱱᱟ ᱠᱤ ᱪᱚᱞᱚ, ᱠᱤ ᱢᱚᱛᱞᱚᱵ ᱤᱭᱩᱴᱩᱵᱽ ᱤᱭᱟᱹᱛᱮ ᱵᱚᱞᱮ ᱤᱧ ᱦᱚᱸ ᱱᱤᱛᱚᱜ ᱛᱷᱚᱲᱟ ᱜᱟᱱ ᱴᱨᱤᱴᱢᱮᱱᱴ ᱥᱟᱹᱦᱤ ᱪᱟᱞᱟᱜ ᱠᱟᱱᱟ᱾ ᱟᱨ ᱵᱟᱥ ᱱᱚᱣᱟ ᱠᱚᱜᱮ ᱤᱭᱩᱴᱩᱵᱽ ᱨᱮᱱᱟᱜ ᱯᱟᱣᱟᱨ ᱫᱚ ᱦᱩᱭᱩᱜ ᱠᱟᱱᱟ ᱠᱤ ᱟᱯᱮ ᱨᱮᱱ ᱡᱟᱦᱟᱸ ᱛᱤᱱᱟᱹᱜ ᱜᱮ ᱢᱚᱛᱞᱚᱵ ᱤᱧ ᱨᱮᱱ ᱯᱷᱮᱱᱥ ᱯᱷᱚᱞᱳᱭᱤᱝ ᱠᱚ ᱛᱟᱦᱮᱸ ᱞᱮᱱᱟ, ᱚᱱᱟ ᱪᱚᱠᱠᱚᱨ ᱨᱮ ᱵᱚᱞᱮ ᱟᱹᱰᱤ ᱵᱮᱥ ᱤᱧ ᱵᱩᱡᱷᱟᱹᱣᱮᱫ ᱛᱟᱦᱮᱱᱟ ᱠᱤ ᱪᱚᱞᱚ ᱡᱟᱦᱟᱸ ᱞᱮᱠᱟ ᱵᱟᱝᱠᱷᱟᱱ ᱫᱚ ᱛᱷᱚᱲᱟ ᱵᱚᱦᱩᱛ ᱦᱚᱸ ᱰᱳᱱᱮᱥᱚᱱ ᱦᱮᱡ ᱮᱱᱟ᱾ ᱟᱨ ᱤᱱᱟᱹ ᱰᱳᱱᱮᱥᱚᱱ ᱫᱚ ᱦᱮᱡ ᱞᱮᱱ ᱜᱮᱭᱟ ᱠᱤ ᱡᱟᱦᱟᱸ ᱛᱮ ᱤᱧᱟᱹᱜ ᱤᱞᱟᱡᱽ ᱦᱩᱭ ᱫᱟᱲᱮᱭᱟᱜᱼᱟ, ᱴᱷᱤᱠ ᱥᱮ? ᱠᱷᱮᱨ, ᱟᱹᱰᱤ ᱥᱟᱨᱦᱟᱣ ᱟᱯᱮ ᱠᱚ ᱡᱚᱛᱚ ᱦᱚᱲᱟᱜ ᱛᱟᱦᱮᱱᱟ᱾ ᱱᱚᱝᱠᱟ ᱜᱮ ᱡᱟᱦᱟᱸᱭ ᱜᱮ ᱟᱵᱚ ᱵᱤᱯᱚᱫ ᱨᱮᱵᱚᱱ ᱯᱟᱲᱟᱜ ᱢᱟ, ᱩᱱᱠᱩ ᱦᱮᱞᱯ ᱠᱚ ᱪᱟᱹᱦᱤ᱾ ᱟᱨ ᱡᱟᱦᱟᱸ ᱛᱤᱱᱟᱹᱜ ᱜᱮ ᱱᱤᱛᱚᱜ ᱤᱧᱟᱹᱜ ᱤᱭᱩᱴᱩᱵᱽ ᱯᱷᱮᱢᱤᱞᱤ ᱠᱷᱟᱥ ᱠᱟᱨ ᱢᱮᱱᱟᱜ ᱠᱚᱣᱟ, ᱠᱟᱯᱷᱤ ᱥᱮᱱᱥᱤᱴᱤᱵᱷ ᱢᱮᱱᱟᱜ ᱠᱚᱣᱟ, ᱠᱟᱯᱷᱤ ᱡᱟᱹᱥᱛᱤ ᱵᱚᱞᱮ ᱚᱱᱠᱟ ᱮᱠᱴᱤᱵᱷ ᱠᱚ ᱛᱟᱦᱮᱱ ᱛᱟᱦᱮᱱᱟ᱾ ᱛᱚ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱤᱧ ᱪᱟᱞ ᱟᱯᱮᱭᱟ᱾ ᱡᱟᱦᱟᱸ ᱛᱤᱱᱟᱹᱜ ᱜᱮ ᱤᱧ ᱨᱮᱱ ᱥᱟᱵᱥᱠᱨᱟᱭᱵᱟᱨ ᱢᱮᱱᱟᱜ ᱯᱮᱭᱟ, ᱪᱟᱦᱮ ᱥᱟᱵᱥᱠᱨᱟᱭᱵᱟᱨ ᱯᱮ ᱠᱟᱱ ᱪᱟᱦᱮ ᱵᱟᱝ ᱠᱟᱱ, ᱚᱱᱟ ᱫᱚ ᱤᱧ ᱵᱟᱹᱧ ᱵᱟᱲᱟᱭᱟ ᱠᱤ ᱟᱯᱮ ᱚᱠᱚᱭ ᱨᱮᱱ ᱥᱟᱵᱥᱠᱨᱟᱭᱵᱟᱨ ᱠᱟᱱᱟ ᱯᱮ ᱥᱮ ᱚᱠᱟ ᱠᱷᱚᱱ ᱤᱧᱟᱹᱜ ᱚᱱᱟ ᱠᱷᱚᱵᱚᱨ ᱯᱮ ᱵᱟᱲᱟᱭ ᱞᱮᱫᱟ, ᱯᱟᱨ ᱤᱧ ᱠᱷᱟᱹᱛᱤᱨ ᱛᱮ ᱟᱯᱮ ᱯᱮ ᱰᱳᱱᱮᱴ ᱞᱮᱫᱟ, ᱥᱟᱱᱟᱢ ᱠᱷᱚᱱ ᱵᱟᱲᱟᱝ ᱪᱤᱡᱽ ᱱᱚᱣᱟ ᱠᱟᱱ ᱜᱮᱭᱟ᱾ ᱵᱟᱹᱠᱤ ᱟᱯᱮ ᱞᱟᱹᱭ ᱛᱟᱵᱚᱱ ᱯᱮ, ᱟᱢᱟᱜ ᱯᱷᱮᱥᱵᱩᱠ ᱟᱭᱰᱤ ᱪᱮᱫ ᱠᱟᱱᱟ ᱛᱟᱢᱟ? ᱟᱪᱪᱷᱟ, ᱤᱧᱟᱹᱜ ᱯᱷᱮᱥᱵᱩᱠ ᱟᱭᱰᱤ ᱫᱚ ᱢᱮᱱᱟᱜᱼᱟ ᱨᱟᱡᱮᱥ ᱠᱩᱢᱟᱨ, ᱨᱟᱡᱮᱥ ᱠᱩᱢᱟᱨ ᱥᱚᱨᱮᱱ ᱠᱟᱛᱮ ᱢᱮᱱᱟᱜᱼᱟ, ᱨᱟᱡᱮᱥ ᱠᱩᱢᱟᱨ ᱥᱟᱨᱮᱱ, SAREN ᱚᱞ ᱠᱟᱱᱟ᱾ ᱢᱤᱥᱴᱮᱠ ᱵᱚᱞᱮ ᱚᱱᱠᱟ ᱚᱞ ᱞᱮᱱᱟ, ᱢᱤᱥᱴᱮᱠ ᱛᱮᱜᱮ ᱥᱚᱨᱮᱱ ᱠᱮ ᱡᱟᱭᱜᱟ ᱨᱮ SAREN ᱚᱞ ᱞᱮᱱᱟ᱾ ᱟᱫᱚ ᱚᱱᱟ ᱯᱷᱮᱥᱵᱩᱠ ᱜᱮ ᱵᱚᱞᱮᱧ ᱠᱚᱱᱴᱤᱱᱤᱭᱩ ᱠᱮᱫᱟ, ᱵᱟᱹᱧ ᱥᱩᱫᱷᱟᱨ ᱞᱮᱫᱟ ᱱᱟᱢ ᱠᱚ᱾ ᱟᱫᱚ ᱴᱷᱤᱠ ᱜᱮᱭᱟ, ᱚᱱᱟ ᱯᱷᱮᱥᱵᱩᱠ ᱨᱮ ᱪᱟᱞᱟᱣ ᱠᱟᱛᱮ ᱟᱵᱚ ᱯᱷᱚᱞᱳᱭ ᱛᱟᱵᱚᱱ ᱯᱮ, ᱚᱸᱰᱮ ᱦᱚᱸ ᱠᱩᱪ ᱠᱩᱪ ᱚᱱᱠᱟ ᱜᱮ ᱢᱚᱡᱽ ᱢᱚᱡᱽ ᱡᱟᱱᱠᱟᱨᱤ ᱡᱟᱦᱟᱸ ᱫᱚ ᱟᱯᱮ ᱴᱷᱮᱱ ᱥᱟᱡᱷᱟ ᱡᱟᱹᱨᱩᱲᱚᱜᱼᱟ, ᱫᱚᱨᱠᱟᱨᱚᱜᱼᱟ, ᱚᱱᱠᱟᱱ ᱚᱱᱠᱟᱱᱟᱜ ᱱᱤᱭᱩᱡᱽ ᱚᱸᱰᱮ ᱦᱚᱸ ᱵᱚᱞᱮ ᱟᱯᱰᱮᱴ ᱦᱩᱭᱩᱜ ᱛᱟᱦᱮᱱᱟ᱾ ᱟᱨ ᱢᱚᱡᱽ ᱢᱚᱡᱽ ᱠᱟᱛᱷᱟ ᱠᱚ ᱚᱸᱰᱮ ᱦᱚᱸ ᱤᱧ ᱥᱮᱭᱟᱨ ᱛᱟᱦᱮᱱᱟ᱾ ᱛᱚ ᱟᱯᱮ ᱠᱚᱣᱟᱜ ᱟᱜᱟᱨ ᱥᱟᱯᱳᱨᱴ ᱛᱟᱦᱮᱱᱟ ᱛᱚ ᱚᱱᱟ ᱦᱚᱸ ᱡᱟᱹᱨᱩᱲ ᱯᱮ ᱯᱷᱚᱞᱳᱭ ᱛᱟᱵᱚᱱ ᱯᱮ᱾ ᱟᱨ ᱵᱟᱹᱠᱤ ᱟᱨᱦᱚᱸ ᱠᱚᱢᱮᱱᱴ ᱛᱟᱵᱚᱱ ᱯᱮ, ᱵᱟᱹᱠᱤ ᱟᱹᱰᱤ ᱦᱚᱲ ᱯᱮ ᱥᱴᱟᱠ ᱱᱟ, ᱵᱚᱞᱮ ᱮᱠᱫᱚᱢ ᱯᱮ ᱛᱷᱤᱨ ᱪᱩᱠᱟᱹᱣ ᱱᱟ᱾ ᱞᱟᱭᱤᱵᱷ ᱨᱮᱢᱟ ᱯᱮ ᱧᱮᱞᱚᱜ ᱠᱟᱱ ᱜᱮᱭᱟ, ᱞᱮᱠᱤᱱ ᱠᱚᱢᱮᱱᱴ ᱢᱟ ᱵᱟᱯᱮ ᱠᱚᱢᱮᱱᱴ ᱮᱫ ᱛᱟᱵᱚᱱᱟ᱾ ᱛᱚ ᱵᱟᱯᱮ ᱠᱚᱢᱮᱱᱴ ᱠᱷᱟᱡ ᱫᱚ ᱵᱚᱞᱮ ᱢᱚᱡᱟ ᱵᱟᱝ ᱵᱩᱡᱷᱟᱹᱜᱼᱟ᱾ ᱠᱚᱢᱮᱱᱴ ᱞᱮᱠᱷᱟᱱ ᱵᱚᱱ ᱜᱟᱞᱢᱟᱨᱟᱣ ᱞᱮᱱᱠᱷᱟᱱ ᱜᱮᱵᱚᱱ ᱛᱷᱚᱲᱟ ᱦᱚᱲᱟᱜ ᱥᱩᱠ ᱫᱩᱠ, ᱦᱟᱸᱰᱮ ᱱᱟᱰᱮ ᱨᱮᱱᱟᱜ ᱮᱨᱤᱭᱟ ᱨᱮᱱᱟᱜ ᱡᱟᱱᱠᱟᱨᱤ ᱥᱮ ᱟᱨ ᱠᱤᱪᱷᱩ ᱵᱚᱱ ᱵᱟᱲᱟᱭ ᱫᱟᱲᱮᱭᱟᱜᱼᱟ᱾ ᱞᱮᱠᱤᱱ ᱜᱟᱞᱢᱟᱨᱟᱣ ᱵᱚᱱ ᱛᱟᱵ ᱛᱚ ᱟᱢ ᱡᱟᱦᱟᱸ ᱡᱟᱭᱜᱟ ᱨᱮᱢ ᱪᱟᱞᱟᱣ ᱠᱟᱱᱟ ᱟᱨ ᱮᱠᱫᱚᱢ ᱛᱷᱤᱨ ᱛᱷᱟᱨ ᱮᱢ ᱫᱩᱲᱩᱵ ᱛᱷᱤᱨ ᱠᱟᱱᱟ, ᱮᱠᱫᱚᱢ ᱯᱩᱨᱟᱹ ᱩᱫᱟᱥ ᱦᱚᱲ ᱞᱮᱠᱟ, ᱛᱚ ᱟᱢ ᱫᱚ ᱵᱟᱝ ᱫᱚ ᱚᱸᱰᱮᱱᱟᱜ ᱤᱱᱡᱚᱭ ᱮᱢ ᱦᱟᱛᱟᱣ ᱫᱟᱲᱮᱭᱟᱜᱼᱟ ᱚᱱᱟ ᱡᱟᱭᱜᱟ ᱨᱮᱱᱟᱜ, ᱟᱨ ᱵᱟᱝ ᱫᱚ ᱟᱨ ᱠᱩᱪ ᱡᱟᱱᱠᱟᱨᱤᱢ ᱧᱟᱢ ᱫᱟᱲᱮᱭᱟᱜᱼᱟ᱾ ᱛᱚ ᱚᱱᱟᱛᱮ ᱠᱳᱥᱤᱥ ᱛᱟᱵᱚᱱ ᱯᱮ ᱜᱟᱞᱢᱟᱨᱟᱜ ᱨᱮᱱᱟᱜ᱾ ᱠᱳᱥᱤᱥ ᱛᱟᱵᱚᱱ ᱯᱮ ᱜᱟᱞᱢᱟᱨᱟᱜ ᱨᱮᱱᱟᱜ᱾ ᱟᱨ ᱠᱳᱥᱤᱥ ᱛᱟᱵᱚᱱ ᱯᱮ ᱜᱟᱞᱢᱟᱨᱟᱜ ᱨᱮᱱᱟᱜ ᱠᱤ ᱡᱟᱫᱟ ᱠᱷᱚᱱ ᱡᱟᱫᱟ ᱪᱮᱫ ᱵᱚᱱ ᱜᱟᱞᱢᱟᱨᱟᱣ ᱫᱟᱲᱮᱭᱟᱜᱼᱟ, ᱵᱟᱥ ᱚᱱᱟᱜᱮ᱾ ᱞᱟᱭᱤᱵᱷ ᱫᱚ ᱢᱤᱫᱴᱮᱱ ᱚᱱᱠᱟᱱᱟᱜ ᱪᱤᱡᱽ ᱠᱟᱱᱟ ᱥᱮ, ᱡᱟᱦᱟᱸ ᱨᱮ ᱢᱤᱫᱴᱮᱱ ᱠᱳᱭ ᱯᱞᱮᱱᱤᱝ ᱵᱟᱝ ᱛᱟᱦᱮᱱ ᱠᱟᱱᱟ, ᱥᱟᱰᱮᱱᱞᱤ ᱠᱳᱭ ᱯᱞᱮᱱᱤᱝ ᱵᱟᱝ ᱛᱟᱦᱮᱱ ᱠᱟᱱᱟ᱾ ᱯᱷᱮᱥᱵᱩᱠ ᱨᱮ ᱨᱤᱞᱥ ᱵᱮᱱᱟᱣ ᱠᱟᱱ ᱜᱮᱭᱟᱢ? ᱦᱮᱸ, ᱦᱮᱸ, ᱵᱮᱱᱟᱣ ᱜᱮ, ᱵᱮᱱᱟᱣ ᱜᱮ᱾ ᱯᱷᱮᱥᱵᱩᱠ ᱨᱮ ᱨᱤᱞᱥ ᱤᱧ ᱵᱮᱱᱟᱣᱮᱫ ᱜᱮᱭᱟ, ᱞᱮᱠᱤᱱ ᱯᱷᱮᱥᱵᱩᱠ ᱨᱮ ᱱᱤᱛᱚᱜ ᱡᱟᱦᱟᱸ ᱢᱚᱱᱮᱴᱟᱭᱡᱮᱥᱚᱱ ᱴᱩᱞ ᱦᱮᱡ ᱠᱟᱱᱟ, ᱠᱚᱱᱴᱮᱱᱴ ᱢᱚᱱᱮᱴᱟᱭᱡᱮᱥᱚᱱ, ᱛᱚ ᱚᱱᱟᱨᱮ ᱛᱷᱚᱲᱟ ᱚᱱᱟ ᱠᱨᱟᱭᱴᱮᱨᱤᱭᱟ ᱵᱟᱹᱧ ᱯᱷᱩᱞᱯᱷᱤᱞ ᱫᱟᱲᱮᱭᱟᱜ ᱠᱟᱱ ᱛᱟᱦᱮᱱᱟ᱾ ᱞᱟᱦᱟ ᱫᱚ ᱟᱞᱟᱜᱽ ᱛᱟᱦᱮᱸ ᱞᱮᱱᱟ, ᱱᱤᱛᱚᱜ ᱫᱚ ᱚᱠᱚᱭ ᱥᱮ ᱟᱞᱟᱜᱽ ᱦᱤᱡᱩᱜ ᱠᱟᱱᱟ᱾ ᱛᱚ ᱯᱷᱮᱥᱵᱩᱠ ᱨᱮᱦᱚᱸ ᱨᱤᱞᱥ ᱠᱚᱫᱚ ᱵᱮᱱᱟᱣ ᱛᱟᱦᱮᱱ ᱜᱮᱭᱟ ᱟᱨ ᱚᱸᱰᱮ ᱦᱚᱸᱧ ᱟᱯᱞᱳᱰ ᱛᱟᱦᱮᱱ ᱜᱮᱭᱟ᱾ ᱟᱨ ᱯᱷᱮᱥᱵᱩᱠ ᱫᱚ ᱱᱤᱛᱚᱜ ᱵᱟᱝ ᱢᱚᱱᱮᱴᱟᱭᱤᱡᱽ ᱠᱟᱱᱟ᱾ ᱠᱳᱥᱤᱥ ᱦᱟᱢᱮᱥᱟ ᱛᱟᱦᱮᱱ ᱠᱟᱱᱟ ᱠᱤ ᱢᱚᱱᱮᱴᱟᱭᱤᱡᱽ ᱛᱤᱥᱤᱧ ᱢᱚᱱᱮᱴᱟᱭᱤᱡᱟ, ᱞᱮᱠᱤᱱ ᱦᱩᱭᱩᱜ ᱠᱟᱱᱟ ᱱᱚᱝᱠᱟ ᱠᱤ ᱯᱷᱮᱥᱵᱩᱠ ᱨᱮ ᱠᱟᱵᱷᱤ ᱠᱟᱵᱷᱟᱨ ᱚᱱᱠᱟ ᱦᱩᱭᱩᱜ ᱠᱟᱱᱟ ᱠᱤ ᱱᱤᱛᱚᱜ ᱯᱷᱮᱥᱵᱩᱠ ᱨᱮᱱᱟᱜ ᱠᱳᱭ ᱠᱨᱟᱭᱴᱮᱨᱤᱭᱟ ᱜᱮ ᱵᱟᱹᱱᱩᱜᱼᱟ᱾ ᱵᱟᱝ ᱫᱚ ᱞᱟᱦᱟ ᱛᱮᱱᱟᱜ 60,000 ᱢᱤᱱᱤᱴ ᱣᱟᱪ ᱴᱟᱭᱤᱢ, ᱩᱥᱠᱮ ᱵᱟᱫ 5,000 ᱯᱷᱚᱞᱳᱣᱟᱨ, ᱢᱤᱫᱴᱮᱡ ᱠᱨᱟᱭᱴᱮᱨᱤᱭᱟ ᱛᱟᱦᱮᱸ ᱞᱮᱱᱟ᱾ ᱦᱚᱲ ᱢᱤᱫᱴᱮᱡ ᱠᱚ ᱵᱟᱲᱟᱭ ᱛᱟᱦᱮᱸ ᱠᱤ ᱱᱤᱱᱟᱹᱜ ᱤᱧ ᱯᱩᱨᱟᱹᱣ ᱠᱟᱜ, ᱱᱤᱱᱟᱹᱜ ᱟᱨᱤᱧ ᱯᱩᱨᱟᱹᱣ ᱞᱮᱠᱷᱟᱱ ᱫᱚ ᱤᱧᱟᱹᱜ ᱢᱚᱱᱮᱴᱟᱭᱡᱮᱥᱚᱱ ᱚᱱᱚᱜᱼᱟ᱾ ᱞᱮᱠᱤᱱ ᱱᱤᱛᱚᱜ ᱫᱚ ᱠᱳᱭ ᱚᱱᱠᱟ ᱠᱨᱟᱭᱴᱮᱨᱤᱭᱟ ᱜᱮ ᱵᱟᱹᱱᱩᱜᱼᱟ᱾ ᱯᱷᱮᱥᱵᱩᱠ ᱥᱟᱶᱛᱮ ᱡᱟᱵ ᱠᱟᱛᱷᱟ ᱦᱩᱭᱩᱜ ᱠᱟᱱᱟ, ᱯᱷᱮᱥᱵᱩᱠ ᱴᱤᱢ ᱥᱟᱶᱛᱮ ᱡᱟᱵ ᱠᱟᱛᱷᱟ ᱦᱩᱭᱩᱜ ᱠᱟᱱᱟ, ᱛᱚ ᱯᱷᱮᱥᱵᱩᱠ ᱴᱤᱢᱟᱜ ᱢᱤᱫᱴᱮᱡ ᱜᱮ ᱠᱟᱛᱷᱟ ᱢᱮᱱ ᱢᱮᱱᱟᱜᱼᱟ, ᱚᱨᱤᱡᱤᱱᱟᱞ ᱠᱚᱱᱴᱮᱱᱴ ᱰᱟᱞᱟᱣ ᱯᱮ᱾ ᱦᱟᱹᱱᱤ ᱱᱟᱹᱭᱟᱜ ᱢᱤᱭᱩᱡᱤᱠ ᱟᱞᱚᱯᱮ ᱤᱭᱩᱡᱟ, ᱤᱢᱳᱡᱤ ᱟᱞᱚᱯᱮ ᱤᱭᱩᱡᱟ, ᱯᱞᱟᱥ ᱨᱮ ᱟᱭᱢᱟ ᱜᱟᱱ ᱪᱤᱡᱽ ᱢᱮᱱᱟᱜᱼᱟ ᱡᱚ ᱠᱤ ᱵᱟᱯᱮ ᱤᱭᱩᱡᱽ ᱫᱟᱲᱮᱭᱟᱜᱼᱟ, ᱚᱱᱟ ᱫᱚ ᱠᱚᱱᱴᱮᱱᱴ ᱢᱚᱱᱮᱴᱟᱭᱡᱮᱥᱚᱱ ᱠᱮ ᱟᱱᱫᱟᱨ ᱵᱟᱝ ᱦᱤᱡᱩᱜ ᱠᱟᱱᱟ᱾ ᱛᱚ ᱯᱷᱤᱨ ᱫᱤᱠᱠᱟᱛ ᱢᱮᱱᱟᱜᱼᱟ᱾ ᱛᱚ ᱚᱱᱟᱛᱮ ᱟᱯᱱᱟᱨᱟᱜ ᱢᱤᱭᱩᱡᱤᱠ ᱵᱚᱞᱮ ᱡᱮᱥᱮ ᱜᱟᱱᱟ ᱠᱚᱨᱮᱱᱟᱜ, ᱦᱮᱸ᱾ नमक कैसे चेंज करते हो आप लोग? नमक कैसे चेंज करना है? हाँ, नमक चेंज करना है। लाइव जो है। हाँ, लाइव है। नमक कैसे चेंज होगा? कुछ करके बताओ यार। नाम चेंज करना पड़ेगा, नाम कुछ तो करना पड़ेगा। तो रहने दे, आईडी, क्या दिक्कत है? नहीं, नहीं, नाम चेंज करना दूसरा। नंबर चेंज करेगा, दूसरा नाम चेंज करेगा बस। दो बार सुन रहा था आपसे, नहीं सुन। ऐसा मुखिया चक्कर में बस। मुखिया? मुखिया के है, वो हेल्प कर दिया है। अच्छा, मुखिया बनाया है। और डिलीट करे, ढूंढ रहा था।